ᱥᱟᱸᱜᱮ᱾ ᱦᱚᱸ, ᱥᱟᱸᱜᱮ ᱜᱤᱫᱽᱨᱟᱹ᱾ ᱵᱟᱠᱚ ᱞᱮᱠᱷᱟᱜᱼᱟ? ᱞᱮᱠᱷᱟ ᱛᱚ ᱞᱮᱠᱷᱟᱜ ᱜᱮᱭᱟ ᱠᱚ, ᱟᱫᱚ ᱜᱮᱴ ᱜᱟᱵᱞᱟ ᱛᱮ ᱟᱹᱜᱩ ᱢᱩᱥᱠᱤᱞ ᱜᱮᱭᱟ᱾ ᱟᱫᱚ ᱵᱟᱝᱟ, ᱮᱱᱛᱮ ᱦᱤᱥᱟᱹᱵ ᱨᱮ ᱫᱚ ᱟᱸᱡᱚᱢ ᱠᱟᱜᱼᱟ ᱞᱮ, ᱵᱟᱠᱚ ᱦᱮᱡ ᱟᱠᱟᱱ ᱨᱮᱦᱚᱸ᱾ ᱦᱳᱭ, ᱵᱟᱨᱭᱟ ᱠᱚᱲᱟ ᱜᱤᱫᱽᱨᱟᱹ, ᱵᱟᱨᱭᱟ ᱫᱚ ᱠᱩᱲᱤ ᱜᱤᱫᱽᱨᱟᱹ, ᱮᱱᱠᱷᱟᱱ ᱯᱩᱱᱭᱟᱹ᱾ ᱢᱟᱨᱟᱝ ᱵᱤᱴᱤ ᱦᱚᱸᱞᱤᱧ ᱴᱷᱟᱶ ᱟᱠᱟᱫᱮᱭᱟ, ᱟᱨ ᱩᱱᱤ ᱦᱩᱰᱤᱧ ᱵᱤᱴᱤ ᱦᱚᱸ, ᱟᱨ ᱵᱟᱹᱵᱩ ᱢᱟᱨᱟᱝ ᱞᱤᱧ ᱵᱟᱯᱞᱟ ᱟᱠᱟᱫᱮᱭᱟ, ᱟᱨ ᱢᱤᱫᱴᱟᱝ ᱫᱚ ᱰᱟᱺᱜᱩᱣᱟᱹ ᱨᱮᱜᱮ ᱢᱮᱱᱟᱭᱟ, ᱩᱱᱤ ᱦᱚᱸ ᱟᱫᱷᱟᱭ ᱫᱩᱲᱩᱵ ᱠᱟᱱᱟ᱾ ᱚᱱᱠᱟ ᱩᱛᱟᱹᱨ ᱦᱚᱸ 30 ᱵᱚᱪᱷᱚᱨ ᱜᱟᱱ ᱦᱩᱭᱮᱱ ᱫᱚ᱾ ᱠᱤᱢᱤᱱ ᱠᱚᱵᱤᱱ ᱯᱟᱱᱛᱮ ᱵᱟᱲᱟᱭᱟ? ᱵᱟᱝ, ᱟᱹᱞᱤᱧ ᱟᱹᱣᱨᱤ ᱱᱟ, ᱟᱪᱪᱷᱟ᱾ ᱟᱹᱣᱨᱤ ᱞᱤᱧ ᱯᱟᱱᱛᱮ ᱠᱚᱣᱟ ᱦᱟᱯᱮ᱾ ᱟᱡ ᱜᱮᱵᱤᱱ ᱵᱷᱮᱡᱟ ᱟᱠᱟᱫᱮᱭᱟ᱾ ᱵᱷᱮᱡᱟ ᱟᱠᱟᱫᱟᱞᱮ ᱟᱡ ᱜᱮ᱾ ᱩᱱᱤ ᱟᱡ ᱢᱟ ᱤᱧ ᱥᱮᱫ ᱦᱮᱡ ᱢᱟ ᱟᱹᱵᱤᱱ ᱜᱮ ᱢᱮᱱᱮᱫ ᱟᱨ ᱤᱧ ᱢᱮᱛᱟ ᱟᱹᱛᱩ ᱫᱚ ᱛᱟᱞᱰᱤᱦᱟᱹ ᱟᱨ ᱮᱸᱜᱟ ᱰᱚᱵᱷᱟ ᱟᱹᱛᱩ ᱢᱮᱱᱟᱜᱼᱟ᱾ ᱱᱤᱛᱚᱜ ᱫᱚ ᱱᱚᱜᱼᱚᱭ ᱞᱤᱧ ᱰᱮᱨᱟ ᱟᱠᱟᱱᱟ ᱱᱚᱣᱟ ᱵᱟᱸᱫᱽᱱᱟᱯᱩᱨ᱾ ᱞᱟᱹᱭ ᱢᱮ ᱥᱮ ᱵᱟᱝ? ᱡᱚᱦᱟᱨ ᱜᱮ ᱛᱟᱵᱚᱱ᱾ ᱟᱹᱞᱤᱧ ᱫᱚ ᱤᱥᱚᱨ ᱪᱚᱱᱫᱨᱚ ᱵᱟᱥᱠᱮ, ᱯᱟᱲᱦᱟᱣ ᱞᱟᱜᱼᱟ ᱞᱤᱧ ᱠᱮᱱᱫᱨᱤᱭᱚ ᱵᱤᱫᱽᱫᱟᱞᱚᱭ ᱨᱮ, ᱚᱸᱰᱮ ᱫᱚ ᱞᱚᱠᱷᱢᱤ ᱨᱮ᱾ ᱟᱨ ᱱᱤᱛᱚᱜ ᱞᱤᱧ ᱨᱤᱴᱟᱭᱟᱨ ᱟᱠᱟᱱᱟ ᱦᱟᱸᱜ᱾ ᱟᱨ ᱟᱹᱛᱩ ᱫᱤᱥᱚᱢ ᱫᱚ ᱮᱠᱫᱚᱢ ᱠᱩᱥᱱᱤ ᱵᱞᱚᱠ, ᱚᱱᱟ ᱫᱤᱠᱩ ᱛᱮᱫᱚ ᱠᱚ ᱢᱮᱛᱟᱜᱼᱟ ᱢᱚᱭᱩᱨᱫᱚᱨ, ᱢᱚᱲᱫᱚᱨ ᱠᱟᱨᱟᱢ ᱜᱷᱩᱴᱩ ᱦᱟᱸᱜ ᱚᱱᱟ ᱫᱚ, ᱦᱳᱭ᱾ ᱟᱨ ᱱᱩᱠᱤᱱ ᱦᱟᱸᱜ ᱛᱟᱹᱞᱤᱧ ᱡᱩᱨᱤ ᱡᱩᱨᱤ ᱫᱚ ᱛᱟᱹᱞᱤᱧ, ᱟᱨ ᱱᱩᱠᱤᱱ ᱫᱚ ᱠᱤᱢᱤᱱᱤ, ᱢᱟᱨᱟᱝ ᱠᱚᱲᱟ ᱫᱚ ᱛᱟᱹᱞᱤᱧ ᱱᱩᱭ, ᱱᱩᱭ ᱜᱮ ᱦᱟᱸᱜ ᱛᱟᱵᱚᱱ ᱱᱩᱭ ᱫᱚ ᱦᱟᱸᱜ᱾ ᱟᱪᱪᱷᱟ, ᱟᱪᱪᱷᱟ᱾ ᱦᱳᱭ, ᱟᱨ ᱱᱩᱭ ᱫᱚ ᱫᱚᱢᱚ ᱰᱟᱺᱜᱩᱣᱟᱹ ᱜᱮ ᱢᱮᱱᱟᱭᱟ ᱦᱟᱸᱜ, ᱦᱩᱰᱤᱧ ᱠᱚᱲᱟ ᱦᱟᱸᱜ ᱱᱩᱭ ᱫᱚ᱾ ᱟᱪᱪᱷᱟ᱾ ᱦᱳᱭ᱾ ᱦᱳᱭ, ᱚᱱᱟ ᱟᱞᱮ ᱴᱷᱮᱱ ᱨᱮᱡᱤᱥᱴᱨᱤ ᱠᱟᱜ ᱵᱤᱱ᱾ ᱵᱟᱝ, ᱱᱚᱣᱟ ᱫᱚ ᱦᱩᱭᱱᱟ, ᱱᱚᱜᱼᱚᱭ ᱨᱮᱡᱤᱥᱴᱨᱤ ᱢᱟ᱾ ᱵᱟᱝ, ᱫᱚᱨᱠᱟᱨ ᱡᱚᱦᱚᱜ ᱮᱱᱠᱷᱟᱱ ᱞᱮ ᱴᱷᱤᱠ ᱧᱟᱢᱟ ᱯᱮᱡᱽ ᱨᱮ᱾ ᱦᱳᱭ, ᱦᱳᱭ᱾ ᱟᱨ ᱱᱚᱣᱟ ᱥᱮᱱᱴᱮᱱᱟᱨᱤ ᱠᱚᱢᱤᱴᱤ ᱨᱮᱫᱚ ᱟᱹᱞᱤᱧ ᱦᱚᱸ ᱢᱮᱢᱵᱟᱨ ᱞᱤᱧ ᱛᱟᱦᱮᱸ ᱠᱟᱱᱟ, ᱢᱮᱱᱟᱜ ᱞᱤᱧ ᱜᱮᱭᱟ ᱦᱟᱸᱜ᱾ ᱡᱚᱦᱟᱨ ᱜᱮ, ᱤᱧᱟᱹᱜ ᱧᱩᱛᱩᱢ ᱱᱚᱨᱥᱤᱝ ᱵᱟᱥᱠᱮ, ᱚᱲᱟᱜ ᱛᱟᱞᱮ ᱱᱚᱲᱵᱮᱫᱟ, ᱟᱨ ᱟᱞᱮ ᱠᱩᱢᱵᱟᱹ ᱟᱠᱟᱫ ᱞᱮ ᱜᱩᱜᱨᱟᱹᱭ ᱛᱷᱟᱱᱟ ᱥᱮᱫ᱾ ᱪᱟᱹᱠᱨᱤ ᱥᱮᱫ ᱪᱟᱹᱠᱨᱤ ᱡᱤᱨᱟᱹᱣ ᱠᱟᱱᱟ ᱥᱮ᱾ ᱪᱟᱹᱠᱨᱤ ᱛᱟᱦᱮᱸ ᱠᱟᱱᱟ᱾ ᱟᱨ ᱵᱟᱠᱷᱟᱱ ᱫᱚ ᱱᱚᱣᱟ ᱯᱩᱭᱥᱟᱹ ᱠᱷᱚᱱ ᱜᱮ ᱚᱱᱟ ᱦᱚᱸ, ᱚᱱᱟ ᱞᱟᱹᱜᱤᱫ ᱦᱚᱸ ᱤᱭᱟᱹ ᱦᱩᱭᱩᱜᱼᱟ, ᱚᱸᱰᱮ ᱠᱷᱚᱱ ᱜᱮ᱾ ᱦᱳᱭ, ᱵᱚᱨᱚᱝ ᱚᱱᱟ ᱵᱟᱹᱲᱛᱤ ᱧᱚᱜ, ᱦᱳᱭ᱾ ᱚᱱᱟ ᱡᱳᱨ ᱫᱚᱵᱚᱱ ᱤᱭᱟᱹᱭ ᱜᱮᱭᱟ᱾ ᱜᱤᱫᱽᱨᱟᱹ ᱠᱚᱫᱚ ᱢᱟᱨᱟᱝ ᱫᱚ ᱞᱟᱹᱭ ᱜᱤᱫᱽᱨᱟᱹ, ᱩᱱᱤ ᱫᱚ ᱰᱮᱱᱴᱤᱥᱴ, ᱥᱤᱥᱩ ᱫᱚ ᱪᱤᱠᱤᱛᱥᱚᱠ, ᱯᱤᱨᱤᱭᱳᱰᱚᱱᱴᱤᱠᱥ, SC medical ᱨᱮ ᱚᱞᱚᱜ ᱠᱟᱱᱟᱭ᱾ ᱟᱫᱚ ᱦᱟᱯᱮ ᱩᱱᱤ ᱵᱟᱹᱞᱤᱧ ᱫᱟᱲᱮ ᱠᱟᱫᱟ᱾ ᱡᱟᱦᱟᱸᱭ ᱠᱚ ᱞᱟᱹᱭᱫᱟ ᱢᱤᱫᱴᱟᱝ ᱫᱚ ᱩᱱᱤ ᱰᱟᱠᱛᱟᱨ ᱜᱮ ᱧᱮᱧᱮᱞ ᱠᱟᱱᱟᱭ᱾ ᱟᱨ ᱢᱟᱨᱟᱝ ᱫᱚ ᱥᱴᱮᱴ ᱵᱮᱝᱠ ᱢᱮᱱᱟᱭᱟ᱾ ᱥᱩᱠᱤᱱᱫᱟ ᱵᱷᱤᱛᱟᱹᱨ ᱨᱮ, ᱠᱟᱨᱤᱭᱟᱯᱟᱱᱤ ᱨᱮ ᱰᱤᱥᱴᱨᱤᱠᱴ ᱢᱮᱱᱮᱡᱟᱨ ᱢᱮᱱᱟᱭᱟ᱾ ᱩᱱᱤ ᱦᱚᱸ ᱦᱟᱯᱮ ᱵᱟᱹᱞᱤᱧ ᱵᱟᱯᱞᱟ ᱠᱟᱫᱮᱭᱟ᱾ ᱟᱨ ᱦᱩᱰᱤᱧ ᱫᱚ ᱥᱤᱵᱤᱞ ᱤᱧᱡᱤᱱᱤᱭᱟᱨ, ᱩᱱᱤ ᱦᱚᱸ ᱤᱧᱡᱤᱱᱤᱭᱟᱨ ᱜᱮ, ᱟᱫᱚ ᱵᱮᱝᱠ ᱨᱮ ᱢᱮᱱᱟᱭᱟ᱾ ᱦᱩᱰᱤᱧ ᱩᱱᱤ ᱫᱚ ᱥᱤᱵᱤᱞ ᱤᱧᱡᱤᱱᱤᱭᱟᱨ, ᱩᱱᱤ ᱦᱚᱸ ᱢᱩᱨᱢᱩ ᱜᱮ᱾ ᱪᱩᱱᱩ ᱨᱟᱢ᱾ ᱦᱳᱭ, ᱟᱫᱚ ᱵᱚᱭᱦᱟ ᱠᱚ ᱵᱟᱰᱟᱭ ᱠᱟᱜ ᱯᱮ ᱛᱟᱵᱚᱱ, ᱱᱤᱛᱚᱜ ᱞᱟᱡ ᱦᱟᱹᱥᱩ, ᱵᱚᱦᱚᱜ ᱦᱟᱹᱥᱩ ᱟᱨ ᱡᱟᱸᱜᱟ ᱨᱟᱹᱯᱩᱫ, ᱛᱤ ᱨᱟᱹᱯᱩᱫ, ᱚᱱᱟ ᱠᱚᱢᱟ ᱢᱮᱱᱟᱜ ᱠᱚᱜᱮᱭᱟ ᱥᱚᱥᱛᱟ ᱜᱮ᱾ ᱟᱫᱚ ᱵᱚᱦᱚᱜ ᱜᱳᱞᱢᱟᱞᱚᱜᱼᱟ, ᱚᱱᱟ ᱫᱚ ᱵᱟᱹᱱᱩᱜ ᱫᱷᱟᱨᱟ ᱠᱚᱣᱟ᱾ ᱟᱫᱚ ᱱᱩᱠᱤᱱ ᱚᱱᱟ ᱞᱮᱠᱟ ᱦᱤᱥᱟᱹᱵ ᱨᱮ ᱚᱱᱟᱨᱮ ᱟᱹᱰᱤ ᱤᱭᱟᱹ ᱢᱮᱱᱟᱜ ᱠᱤᱱᱟ, ᱛᱟᱹᱥᱤᱞ ᱢᱮᱱᱟᱜ ᱠᱤᱱᱟ᱾ ᱢᱟᱱᱮ ᱟᱞᱮ ᱦᱟᱱᱟ ᱡᱟᱦᱟᱸ ᱞᱮ ᱩᱱᱠᱩ ᱠᱚ, ᱚᱠᱚᱭ ᱜᱤᱫᱽᱨᱟᱹ ᱟᱪᱪᱷᱟ, ᱦᱟᱱᱟ ᱢᱮᱱᱴᱟᱞ ᱠᱚᱵᱤᱱ ᱴᱷᱤᱠᱮᱫ ᱠᱚᱣᱟ᱾ ᱩᱱᱠᱩ ᱠᱚ ᱟᱞᱮ ᱜᱮ, ᱚᱠᱚᱭ ᱜᱤᱫᱽᱨᱟᱹ ᱵᱟᱭ ᱨᱚᱲ ᱠᱟᱱᱟ, ᱩᱱᱠᱩ ᱦᱚᱸ᱾ ᱟᱨ ᱱᱚᱣᱟ ᱯᱟᱜᱽᱞᱟ ᱯᱟᱜᱽᱞᱤ ᱱᱚᱣᱟ ᱠᱚ ᱢᱟ ᱢᱮᱱᱟᱜ ᱜᱮᱭᱟ᱾ ᱟᱨᱚ ᱦᱟᱺᱰᱤ ᱯᱟᱹᱣᱨᱟᱹ ᱠᱚ ᱵᱟᱠᱚ ᱵᱟᱹᱜᱤᱭᱟ᱾ ᱟᱪᱪᱷᱟ, ᱚᱱᱟ ᱠᱚᱦᱚᱸ ᱵᱤᱱ ᱵᱟᱹᱜᱤ ᱦᱚᱪᱚ ᱠᱚᱣᱟ᱾ ᱟᱨᱚ ᱥᱮᱠᱥᱩᱣᱟᱞ ᱯᱨᱚᱵᱞᱮᱢ ᱠᱚ ᱫᱤᱠᱩ ᱫᱚᱠᱚ ᱦᱤᱡᱩᱜ ᱠᱟᱱᱟ᱾ ᱟᱵᱚ ᱱᱚᱣᱟ ᱢᱚᱦᱤᱞᱟ ᱥᱚᱥᱚᱠᱛᱤᱠᱚᱨᱚᱬ᱾ ᱟᱹᱵᱤᱱᱟᱜ ᱠᱷᱮᱭᱟᱞ ᱠᱟᱹᱴᱤᱡ ᱜᱩᱞᱢᱟᱞ ᱟᱠᱟᱱᱟ, ᱵᱟᱹᱵᱤᱱ ᱞᱟᱹᱭ ᱫᱟᱲᱮᱭᱟᱜ᱾ ᱵᱟᱝ ᱜᱮ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱥᱟᱵᱤᱛᱨᱤ ᱠᱤᱥᱠᱩ᱾ ᱤᱧ ᱫᱚ ᱦᱟᱣᱩᱥ ᱣᱟᱭᱤᱯ ᱠᱟᱹᱱᱟᱹᱧ᱾ ᱟᱨ ᱤᱧᱤᱡ ᱡᱩᱨᱤ ᱫᱚ ᱩᱱᱠᱤᱱ ᱵᱷᱚᱜᱚᱵᱟᱱ ᱪᱚᱸᱫᱽᱨᱚ ᱜᱤᱫᱽᱨᱟᱹ ᱫᱚ ᱩᱱᱤ ᱫᱚ ᱰᱚᱠᱴᱚᱨ ᱠᱟᱱᱟᱭ ᱱᱚᱰᱮ ᱵᱟᱨᱤᱯᱟᱫᱟ ᱨᱮ, ᱨᱮᱰᱤᱭᱳᱞᱚᱡᱤ᱾ ᱟᱨ ᱵᱤᱴᱤ ᱫᱚ ᱩᱱᱤ ᱫᱚ ᱵᱟᱱ ᱵᱤᱦᱟᱨ ᱨᱮ ᱯᱤᱡᱤ ᱠᱟᱱᱟ᱾ ᱡᱚᱦᱟᱨ᱾ ᱱᱚᱰᱮ ᱩᱱᱤ, ᱱᱩᱭ ᱱᱚᱰᱮ ᱟᱨ ᱚᱠᱟ ᱥᱮᱫ ᱨᱮ? ᱪᱟᱵᱟ ᱟᱠᱟᱱ᱾ ᱪᱟᱵᱟ ᱫᱚᱢ ᱪᱟᱵᱟ ᱟᱠᱟᱫ ᱛᱚ ᱡᱮ? ᱪᱟᱵᱟ ᱟᱠᱟᱫ ᱟᱢ ᱛᱚ? ᱠᱤᱱ ᱵᱚᱸᱜᱟ ᱛᱟᱞᱟ ᱟᱠᱟᱱᱟ᱾ ᱟᱨ ᱟᱹᱛᱩ ᱫᱚ ᱤᱪᱟᱹᱜ ᱜᱷᱩᱴᱩ᱾ ᱟᱨ ᱟᱹᱞᱤᱧ ᱨᱮᱱ ᱫᱚ ᱜᱤᱫᱽᱨᱟᱹ ᱯᱤᱫᱽᱨᱟᱹ ᱢᱟᱨᱟᱝ ᱠᱚᱲᱟ ᱜᱤᱫᱽᱨᱟᱹ ᱫᱚ ᱦᱳᱭ, ᱡᱟᱱᱟᱢ ᱟᱹᱛᱩ ᱚᱱᱟ᱾ ᱟᱨ ᱠᱚᱲᱟ ᱜᱤᱫᱽᱨᱟᱹ ᱛᱮ ᱛᱟᱦᱮᱸ ᱠᱟᱱᱟ᱾ ᱟᱨ ᱱᱤᱛᱚᱜ ᱫᱚ ᱱᱟᱦᱟᱜ ᱱᱚᱰᱮ ᱞᱮ ᱚᱲᱟᱜ ᱫᱩᱣᱟᱹᱨ ᱟᱠᱟᱫᱼᱟ ᱨᱚᱜᱷᱩᱱᱟᱛᱷᱯᱩᱨ ᱨᱮ, ᱚᱸᱰᱮ ᱜᱮᱞᱮ ᱛᱟᱦᱮᱱᱟ᱾